ᱵᱟᱝᱞᱟᱫᱮᱥ ᱰᱷᱟᱠᱟ ᱢᱚᱛᱤᱡᱷᱤᱞ ᱨᱮᱱᱟᱜ NCTB ᱵᱷᱚᱵᱚᱱ ᱥᱩᱨ ᱨᱮ ᱥᱴᱩᱰᱮᱱᱴ ᱯᱷᱚᱨ ᱥᱚᱵᱟᱨᱮᱱᱴᱤ ᱧᱩᱛᱩᱢᱟᱱ ᱜᱚᱱᱚᱴᱷᱚᱱ ᱚᱸᱰᱮ ᱨᱮᱱ ᱟᱹᱫᱤᱵᱟᱹᱥᱤ ᱠᱚ ᱪᱮᱛᱟᱱ ᱨᱮ ᱦᱟᱢᱞᱟ ᱠᱚ ᱪᱟᱞᱟᱣ ᱟᱠᱟᱫᱟ᱾ ᱦᱟᱢᱞᱟ ᱩᱱ ᱡᱚᱠᱷᱚᱡ ᱠᱚ ᱪᱟᱞᱟᱣ ᱟᱠᱟᱫᱟ, ᱡᱚᱠᱷᱚᱡ ᱚᱸᱰᱮ ᱨᱮᱱ ᱟᱹᱫᱤᱵᱟᱹᱥᱤ ᱠᱚ ᱢᱤᱫ ᱥᱟᱱᱛᱤᱯᱩᱨᱱᱚ ᱢᱤᱪᱷᱤᱞ ᱠᱚ ᱠᱚᱨᱟᱣᱮᱫ ᱛᱟᱦᱮᱸᱫ᱾ ᱥᱴᱩᱰᱮᱱᱴ ᱯᱷᱚᱨ ᱥᱚᱵᱟᱨᱮᱱᱴᱤ ᱜᱚᱱᱚᱴᱷᱚᱱ ᱫᱚ ᱢᱤᱫ ᱥᱚᱱᱛᱨᱟᱥᱵᱟᱫᱤ ᱜᱚᱱᱚᱴᱷᱚᱱ ᱠᱟᱱᱟ ᱠᱚ ᱢᱮᱱᱛᱮ ᱛᱟᱹᱞᱤᱠᱟᱵᱷᱩᱠᱛᱚ ᱦᱩᱭᱩᱜᱼᱟ ᱢᱮᱱᱛᱮ ᱠᱚ ᱫᱟᱹᱵᱤ ᱠᱟᱫᱟ ᱟᱹᱫᱤᱵᱟᱹᱥᱤ ᱥᱚᱢᱟᱡᱽ ᱨᱮᱱ ᱦᱚᱲ ᱠᱚ᱾ ᱱᱤᱛ ᱫᱷᱟᱹᱵᱤᱡ ᱛᱮ ᱵᱟᱲᱟᱭ ᱧᱟᱢ ᱟᱠᱟᱱᱟ, ᱱᱚᱣᱟ ᱦᱟᱢᱞᱟ ᱛᱮ 11 ᱜᱚᱴᱟᱝ ᱦᱚᱲ ᱠᱚ ᱜᱷᱟᱹᱞ ᱟᱠᱟᱱᱟ, ᱵᱟᱨ ᱦᱚᱲᱟᱜ ᱚᱵᱚᱥᱛᱷᱟ ᱟᱹᱰᱤ ᱟᱥᱚᱝᱠᱚᱡᱚᱱᱚᱠ ᱢᱮᱱᱟᱜ ᱟᱠᱟᱫᱟ᱾ ᱟᱨ ᱱᱚᱣᱟ ᱠᱚ ᱤᱫᱤ ᱠᱟᱛᱮ ᱜᱮ 16 ᱡᱟᱱᱩᱣᱟᱨᱤ ᱦᱤᱞᱳᱜ ᱜᱚᱴᱟ ᱵᱟᱝᱞᱟᱫᱮᱥ ᱨᱮᱜᱮ ᱵᱤᱠᱠᱷᱳᱵᱷ ᱥᱚᱢᱟᱵᱮᱥ ᱨᱮᱱᱟᱜ ᱰᱟᱠᱨᱟ ᱠᱚ ᱮᱢ ᱟᱠᱟᱫᱟ ᱟᱹᱫᱤᱵᱟᱹᱥᱤ ᱦᱚᱲ ᱠᱚ᱾ 17 ᱡᱟᱱᱩᱣᱟᱨᱤ ᱦᱤᱞᱳᱜ ᱯᱨᱚᱫᱷᱟᱱ ᱩᱯᱚᱫᱮᱥᱴᱟᱣᱟᱜ ᱵᱟᱥ ᱵᱷᱚᱵᱚᱱ ᱦᱚᱸᱠᱚ ᱜᱷᱮᱨᱟᱣᱟ ᱢᱮᱱᱛᱮ ᱠᱚ ᱩᱪᱷᱟᱹᱱ ᱟᱠᱟᱫᱟ᱾ ᱟᱨ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱵᱟᱝᱞᱟᱫᱮᱥ ᱠᱷᱚᱱ ᱡᱚᱯᱲᱟᱣ ᱢᱮᱱᱟᱜ ᱟᱠᱟᱫᱮᱭᱟ ᱥᱳᱥᱟᱞ ᱮᱠᱴᱤᱵᱷᱤᱥᱴ, ᱤᱧ ᱥᱟᱞᱟᱜ ᱡᱚᱯᱲᱟᱣ ᱢᱮᱱᱟᱜ ᱟᱠᱟᱫᱮᱭᱟ ᱢᱤᱴᱷᱩ ᱥᱤᱞᱟᱴ ᱢᱩᱨᱢᱩ, ᱤᱧ ᱥᱟᱞᱟᱜ ᱡᱚᱯᱲᱟᱣ ᱢᱮᱱᱟᱜ ᱟᱠᱟᱫᱮᱭᱟ ᱥᱳᱥᱟᱞ ᱮᱠᱴᱤᱵᱷᱤᱥᱴ᱾ ᱮᱱᱠᱷᱟᱱ ᱜᱚᱢᱠᱮ, ᱟᱭᱢᱟ ᱥᱟᱨᱦᱟᱣ ᱴᱨᱟᱭᱤᱵᱽ TV ᱥᱟᱞᱟᱜ ᱡᱚᱯᱲᱟᱣ ᱞᱟᱹᱜᱤᱫ ᱛᱮ᱾ ᱦᱮᱸ, ᱟᱭᱢᱟ ᱥᱟᱨᱦᱟᱣ, ᱟᱭᱢᱟ ᱥᱟᱨᱦᱟᱣ᱾ ᱡᱚᱦᱟᱨ ᱡᱚᱛᱚ ᱠᱚ᱾ ᱮᱠᱟᱞ ᱛᱮᱜᱮ᱾ ᱮᱱᱠᱷᱟᱱ ᱜᱚᱢᱠᱮ, ᱡᱟᱦᱟᱸ ᱠᱷᱚᱵᱚᱨ ᱞᱮ ᱵᱟᱲᱟᱭ ᱧᱟᱢ ᱮᱫᱟ ᱡᱮ ᱵᱟᱝᱞᱟᱫᱮᱥ ᱨᱮ ᱢᱤᱫᱴᱟᱝ ᱥᱟᱱᱛᱤᱯᱩᱨᱱᱚ ᱢᱤᱪᱷᱤᱞ ᱪᱟᱞᱟᱜ ᱠᱟᱱ ᱛᱟᱦᱮᱸᱱᱟ᱾ ᱮᱱᱠᱷᱟᱱ ᱚᱱᱟ ᱢᱤᱪᱷᱤᱞ ᱫᱚ ᱯᱟᱹᱴᱷᱩᱣᱟᱹ ᱠᱚᱣᱟᱜ ᱢᱤᱪᱷᱤᱞ ᱛᱟᱦᱮᱸ ᱠᱟᱱᱟ ᱥᱮ ᱢᱟᱱᱮ ᱟᱹᱫᱤᱵᱟᱹᱥᱤ ᱜᱟᱛᱟᱠ ᱨᱮᱱ ᱦᱚᱲ ᱠᱚᱣᱟᱜ ᱢᱤᱪᱷᱤᱞ ᱛᱟᱦᱮᱸ ᱠᱟᱱᱟ? ᱮᱱᱠᱷᱟᱱ ᱚᱱᱟ ᱫᱚ ᱯᱟᱹᱴᱷᱩᱣᱟᱹ ᱠᱚᱣᱟᱜ ᱢᱤᱪᱷᱤᱞ ᱛᱟᱦᱮᱸ ᱠᱟᱱᱟ ᱥᱮ ᱮᱴᱟᱜ ᱚᱨᱜᱟᱱᱟᱭᱡᱮᱥᱚᱱ ᱠᱚᱣᱟᱜ ᱢᱤᱪᱷᱤᱞ ᱛᱟᱦᱮᱸ ᱠᱟᱱᱟ? ᱟᱨ ᱚᱠᱚᱭ ᱚᱱᱟ ᱦᱟᱢᱞᱟ ᱠᱚ ᱪᱟᱞᱟᱣ ᱠᱟᱫᱟ ᱟᱨ ᱪᱮᱫ ᱠᱷᱟᱹᱛᱤᱨ ᱛᱮ ᱱᱚᱣᱟ ᱦᱟᱢᱞᱟ ᱠᱚ ᱪᱟᱞᱟᱣ ᱠᱟᱫᱟ? ᱥᱚᱢᱮᱞᱮ ᱥᱟᱺᱦᱤᱡ ᱠᱟᱹᱴᱤᱡ ᱞᱟᱹᱭ ᱢᱮ ᱜᱚᱢᱠᱮ᱾ ᱡᱚᱛᱚ ᱠᱚ ᱡᱚᱦᱟᱨ ᱤᱧ ᱥᱮᱫ ᱠᱷᱚᱱ᱾ ᱟᱨ ᱥᱟᱹᱨᱤᱜᱮ ᱛᱤᱦᱤᱧ ᱟᱯᱮ ᱚᱠᱟᱴᱟᱜ ᱯᱮ ᱟᱸᱡᱚᱢ ᱟᱠᱟᱫ, ᱵᱟᱝᱞᱟ ᱫᱤᱥᱚᱢ ᱨᱮ, ᱰᱷᱟᱠᱟ ᱨᱮ ᱚᱠᱟᱴᱟᱜ ᱫᱚ ᱢᱮᱱᱟᱜᱼᱟ NCTB, ᱚᱱᱟ ᱫᱚ ᱠᱚ ᱢᱮᱛᱟᱜ ᱠᱟᱱᱟ National Curriculum Text Book Board Dhaka. ᱦᱮᱸ᱾ ᱱᱚᱣᱟ ᱯᱩᱛᱷᱤ ᱫᱚ 2025 ᱨᱮ ᱵᱟᱨᱭᱟ ᱯᱩᱛᱷᱤ ᱫᱚ ᱚᱞ ᱩᱰᱩᱠ ᱟᱠᱟᱱᱟ ᱱᱟᱣᱟ ᱛᱮ᱾ ᱟᱨ ᱚᱱᱟ ᱯᱩᱛᱷᱤ ᱨᱮᱭᱟᱜ ᱠᱩᱰᱟᱹᱢ ᱥᱮᱫ, ᱯᱤᱪᱷᱚᱱ ᱥᱮᱫ ᱨᱮᱫᱚ ᱢᱤᱫᱴᱮᱡ ᱜᱨᱟᱯᱷᱤᱛᱤ ᱚᱸᱰᱮ ᱫᱚ, ᱚᱸᱰᱮ ᱢᱮᱱᱟᱜᱼᱟ ᱟᱹᱫᱤᱵᱟᱹᱥᱤ ᱠᱚᱣᱟᱜ ᱜᱨᱟᱯᱷᱤᱛᱤ, ᱟᱨ ᱚᱱᱟ ᱨᱮᱫᱚ ᱚᱞ ᱢᱮᱱᱟᱜᱼᱟ, ᱦᱤᱱᱫᱩ, ᱵᱳᱫᱽᱫᱷᱚ, ᱟᱹᱫᱤᱵᱟᱹᱥᱤ, ᱢᱩᱥᱞᱤᱢ ᱟᱨ ᱠᱷᱨᱤᱥᱴᱤᱭᱟᱱ᱾ ᱟᱨ ᱱᱚᱣᱟ ᱠᱷᱟᱹᱛᱤᱨ ᱛᱮ ᱚᱠᱟᱴᱟᱜ ᱵᱚᱱ ᱢᱮᱱ ᱠᱮᱫ, ᱚᱠᱟᱴᱟᱜ ᱮᱢ ᱞᱟᱹᱭ ᱠᱮᱫ, ᱢᱤᱫᱴᱮᱡ ᱥᱚᱝᱜᱚᱴᱷᱚᱱ, ᱦᱮᱸ, ᱫᱟ ᱥᱮᱵᱷᱟᱨᱮᱱᱴᱤ, ᱱᱚᱣᱟ ᱥᱚᱝᱜᱚᱴᱷᱚᱱ ᱫᱚ ᱱᱩᱠᱩ ᱫᱚ ᱱᱚᱣᱟ ᱥᱴᱩᱰᱮᱱᱴ ᱯᱷᱚᱨ ᱥᱚᱵᱷᱟᱨᱮᱱᱴᱤ, ᱱᱚᱣᱟ ᱥᱚᱝᱜᱚᱴᱷᱚᱱ ᱫᱚ NCTB, national curriculum board ᱨᱮ ᱩᱱᱠᱩ ᱫᱚ 12 ᱛᱟᱹᱨᱤᱠᱷ ᱢᱤᱫᱴᱮᱡ ᱥᱢᱟᱨᱚᱠ ᱞᱤᱯᱤ ᱠᱚ ᱮᱢ ᱠᱮᱫᱟ᱾ ᱟᱪᱪᱷᱟ᱾ ᱡᱮᱢᱚᱱ ᱱᱚᱣᱟ ᱟᱹᱫᱤᱵᱟᱹᱥᱤ ᱣᱟᱨᱰ, ᱟᱹᱫᱤᱵᱟᱹᱥᱤ ᱥᱚᱵᱫᱚ ᱫᱚ ᱱᱚᱣᱟ ᱯᱩᱛᱷᱤ ᱠᱷᱚᱱ ᱫᱚ ᱰᱤᱞᱤᱴ ᱦᱚᱪᱚ, ᱚᱱᱟ ᱫᱚ ᱡᱮᱢᱚᱱ ᱟᱨ ᱵᱟᱝ ᱛᱟᱦᱮᱱ᱾ ᱟᱨ ᱴᱷᱤᱠ ᱱᱚᱝᱠᱟᱱᱟᱜ ᱡᱚᱠᱷᱚᱱ ᱠᱟᱛᱷᱟ ᱦᱩᱭᱮᱱᱟ, ᱟᱨ ᱱᱚᱣᱟ ᱠᱟᱛᱷᱟ ᱟᱸᱡᱚᱢ ᱛᱮ ᱱᱚᱝᱠᱟᱱᱟᱜ ᱥᱢᱟᱨᱚᱠ ᱞᱤᱯᱤ ᱡᱚᱠᱷᱚᱱ ᱠᱚ ᱮᱢ ᱠᱮᱫᱟ, ᱱᱚᱣᱟ ᱟᱸᱡᱚᱢ ᱛᱮ ᱟᱫᱚ ᱰᱷᱟᱠᱟ ᱤᱭᱩᱱᱤᱵᱷᱟᱨᱥᱤᱴᱤ ᱥᱚᱦᱚ ᱟᱨ ᱰᱷᱟᱠᱟ ᱨᱮ ᱛᱤᱱᱟᱹᱜ ᱜᱟᱱ ᱥᱤᱠᱠᱷᱟ ᱯᱨᱚᱛᱤᱥᱴᱷᱟᱱ ᱢᱮᱱᱟᱜ, ᱱᱚᱣᱟ ᱠᱚᱨᱮᱱ ᱟᱭᱢᱟ ᱟᱹᱫᱤᱵᱟᱹᱥᱤ ᱠᱚᱲᱟ ᱠᱩᱲᱤ ᱠᱚᱫᱚ ᱛᱤᱦᱤᱧ 15 ᱛᱟᱹᱨᱤᱠᱷ ᱫᱚ ᱩᱱᱠᱩ ᱦᱚᱸᱠᱚ ᱦᱩᱫᱤᱥ ᱠᱮᱫᱟ ᱡᱮ ᱫᱮᱞᱟ ᱵᱚᱱ ᱛᱟᱦᱞᱮ ᱟᱵᱚ ᱦᱚᱸ NCTB ᱛᱮᱵᱚᱱ ᱪᱟᱞᱟᱜᱼᱟ, ᱡᱮᱢᱚᱱ ᱟᱵᱚ ᱦᱚᱸ ᱢᱤᱫᱴᱮᱱ ᱥᱢᱟᱨᱚᱠ ᱞᱤᱯᱤ ᱫᱚᱵᱚᱱ ᱮᱢ ᱫᱟᱲᱮᱭᱟᱜᱼᱟ᱾ ᱟᱨ ᱱᱚᱣᱟ ᱠᱷᱟᱹᱛᱤᱨ ᱛᱮ ᱩᱱᱠᱩ ᱦᱚᱸ ᱟᱭᱢᱟ ᱟᱹᱫᱤᱵᱟᱹᱥᱤ, ᱟᱵᱚ ᱱᱚᱣᱟ ᱥᱟᱱᱛᱟᱞ ᱦᱚᱸ, ᱟᱨ ᱜᱟᱨᱚ ᱪᱟᱠᱢᱟ ᱢᱮᱱᱟᱜ ᱠᱚᱣᱟ, ᱩᱨᱟᱣ ᱢᱮᱱᱟᱜ ᱠᱚᱣᱟ, ᱱᱩᱠᱩ ᱠᱚᱫᱚ ᱡᱚᱛᱚ ᱢᱤᱫ ᱥᱟᱶᱛᱮ ᱟᱫᱚ NCTB ᱛᱮᱠᱚ ᱪᱟᱞᱟᱣ ᱞᱮᱱᱟ ᱛᱤᱦᱤᱧ ᱡᱮ ᱥᱢᱟᱨᱚᱠ ᱞᱤᱯᱤ ᱟᱱᱛᱮ᱾ ᱦᱮᱸ᱾ ᱟᱨ ᱚᱸᱰᱮ ᱪᱟᱞᱟᱜ ᱚᱠᱛᱮ ᱨᱮᱜᱮ ᱱᱚᱣᱟ ᱫᱚ ᱢᱤᱫᱴᱮᱱ ᱦᱚᱨ ᱨᱮᱠᱚ ᱧᱟᱯᱟᱢ ᱮᱱᱟ᱾ ᱟᱨ ᱱᱚᱝᱠᱟᱱᱟᱜ ᱢᱤᱫᱴᱮᱱ ᱞᱟᱹᱲᱦᱟᱹᱭ ᱫᱚ ᱦᱩᱭ ᱟᱠᱟᱱᱟ᱾ ᱧᱟᱯᱟᱢ ᱫᱚ ᱦᱩᱭ ᱠᱟᱛᱮ ᱱᱩᱠᱩ ᱫᱚ ᱥᱢᱟᱨᱚᱠ ᱞᱤᱯᱤ ᱮᱢᱚᱜ ᱠᱚ ᱪᱟᱞᱟᱜ ᱠᱟᱱ ᱛᱟᱦᱮᱱᱟ᱾ ᱟᱨ ᱢᱤᱫᱴᱮᱡ ᱱᱚᱣᱟ ᱥᱚᱝᱜᱚᱴᱷᱚᱱ ᱥᱴᱩᱰᱮᱱᱴ ᱯᱷᱚᱨ ᱥᱚᱵᱷᱟᱨᱮᱱᱴᱤ, ᱱᱩᱠᱩ ᱫᱚ ᱩᱱᱠᱩ ᱠᱚ ᱫᱟᱨᱟᱢ ᱠᱮᱫ ᱠᱚᱣᱟ᱾ ᱟᱨ ᱩᱱᱠᱩ ᱫᱟᱨᱟᱢ ᱠᱚ ᱥᱴᱩᱰᱮᱱᱴ ᱯᱷᱚᱨ ᱥᱚᱵᱷᱟᱨᱮᱱᱴᱤ ᱱᱩᱠᱩ ᱴᱷᱮᱱ ᱫᱚ ᱴᱷᱮᱸᱜᱟ ᱛᱟᱦᱮᱸ ᱠᱟᱱᱟ᱾ ᱟᱨ ᱟᱭᱢᱟ ᱨᱚᱠᱚᱢᱟᱜ ᱱᱚᱝᱠᱟᱱᱟᱜ ᱫᱟᱫᱟᱞ ᱡᱤᱱᱤᱥ ᱛᱟᱦᱮᱸ ᱠᱟᱱᱛᱮ ᱟᱹᱫᱤᱵᱟᱹᱥᱤ ᱠᱚᱫᱚ ᱠᱚ ᱫᱟᱞ ᱦᱚᱪᱚ ᱟᱠᱟᱱᱟ᱾ ᱟᱨ ᱵᱚᱱ ᱟᱸᱡᱚᱢ ᱠᱮᱫᱟ ᱡᱮ ᱠᱚᱢ ᱥᱮ ᱠᱚᱢ 15 ᱦᱚᱲ ᱫᱚᱠᱚ ᱜᱷᱟᱹᱞ ᱦᱚᱪᱚ ᱟᱠᱟᱱᱟ, ᱦᱟᱥᱯᱟᱛᱟᱞ ᱠᱚᱨᱮ ᱢᱮᱱᱟᱜ ᱠᱚᱣᱟ᱾ ᱮᱱᱠᱷᱟᱱ ᱜᱚᱢᱠᱮ, ᱟᱪᱪᱷᱟ, ᱦᱚᱸᱜᱼᱚᱭ ᱛᱟᱦᱚᱞᱮ ᱢᱤᱫᱴᱟᱝ, ᱦᱮᱸ᱾ ᱦᱮᱸ᱾ ᱚᱠᱟᱴᱟᱜ ᱤᱧ ᱢᱮᱱᱮᱫ ᱛᱟᱦᱮᱱᱟ, ᱱᱚᱣᱟ ᱜᱚᱛᱚ 2024 ᱨᱮ ᱚᱠᱟᱴᱟᱜ 5ᱤ ᱟᱜᱚᱥᱴ ᱵᱟᱝᱞᱟ ᱫᱤᱥᱚᱢ ᱨᱮ ᱚᱠᱟᱴᱟᱜ ᱵᱳᱭᱥᱚᱢᱢᱚ ᱵᱤᱨᱳᱫᱷᱤ ᱪᱷᱟᱛᱨᱚ ᱟᱱᱫᱳᱞᱚᱱ, ᱱᱚᱣᱟ ᱟᱱᱫᱳᱞᱚᱱ ᱨᱮᱫᱚ ᱟᱹᱰᱤ ᱩᱛᱟᱹᱨ ᱟᱹᱫᱤᱵᱟᱹᱥᱤ ᱠᱚ, ᱠᱚᱲᱟ ᱠᱩᱲᱤ ᱠᱚᱠᱚ ᱡᱚᱯᱲᱟᱣ ᱠᱚ ᱛᱟᱦᱮᱸ ᱠᱟᱱᱟ, ᱜᱚ ᱵᱟᱵᱟ ᱠᱚ ᱡᱚᱯᱲᱟᱣ ᱠᱚ ᱛᱟᱦᱮᱸ ᱠᱟᱱᱟ᱾ ᱟᱨ ᱚᱱᱟᱛᱮ ᱰᱷᱟᱠᱟ ᱥᱚᱦᱚ ᱵᱟᱝᱞᱟ ᱫᱤᱥᱚᱢ ᱨᱮ ᱟᱭᱢᱟ ᱟᱭᱢᱟ ᱱᱟᱝᱜᱽᱨᱟᱦᱟ ᱨᱮᱜᱮ, ᱥᱚᱦᱚᱨ ᱨᱮᱜᱮ ᱱᱚᱣᱟ ᱱᱚᱝᱠᱟᱱᱟᱜ ᱜᱨᱟᱯᱷᱤᱛᱤ ᱫᱚ ᱧᱮᱞ ᱟᱠᱟᱱᱟ᱾ ᱡᱮ ᱦᱤᱱᱫᱩ, ᱵᱳᱫᱽᱫᱷᱚ, ᱟᱹᱫᱤᱵᱟᱹᱥᱤ, ᱢᱩᱥᱞᱤᱢ, ᱠᱷᱨᱤᱥᱴᱤᱭᱟᱱ, ᱟᱨ ᱚᱞ ᱛᱟᱦᱮᱸ ᱠᱟᱱᱟ ᱯᱟᱛᱟ ᱪᱷᱮᱲᱟ ᱱᱤষᱮᱫ᱾ ᱱᱚᱣᱟ ᱫᱚ ᱢᱤᱫᱴᱮᱱ ᱫᱟᱨᱮ ᱞᱮᱠᱟ᱾ ᱟᱨ ᱱᱚᱣᱟ ᱨᱮᱭᱟᱜ ᱚᱠᱟᱴᱟᱜ ᱠᱚ ᱢᱮᱱᱮᱫ ᱟᱥᱚᱞ ᱢᱚᱛᱞᱚᱵ ᱫᱚ ᱛᱟᱦᱮᱸ ᱠᱟᱱᱟ, ᱡᱮᱢᱚᱱ ᱵᱟᱝᱞᱟ ᱫᱤᱥᱚᱢ ᱨᱮᱫᱚ ᱱᱩᱠᱩ ᱯᱩᱱ ᱫᱷᱚᱨᱚᱢ ᱨᱮᱱ ᱦᱚᱲ ᱦᱚᱸ ᱢᱮᱱᱟᱜ ᱠᱚᱣᱟ ᱟᱨ ᱟᱹᱫᱤᱵᱟᱹᱥᱤ ᱦᱚᱸ ᱢᱮᱱᱟᱜ ᱠᱚᱣᱟ᱾ ᱦᱮᱸ᱾ ᱢᱮᱱᱠᱷᱟᱱ ᱱᱤᱛᱚᱜ ᱫᱚ ᱚᱠᱟᱴᱟᱜ ᱵᱩᱡᱷᱟᱹᱜ ᱠᱟᱱᱟ ᱡᱮ ᱚᱠᱟᱴᱟᱜ ᱥᱚᱢᱯᱨᱤᱛᱤ, ᱚᱠᱟᱴᱟᱜ ᱫᱩᱞᱟᱹᱲ ᱛᱮ ᱱᱚᱣᱟ ᱵᱟᱝᱞᱟ ᱫᱤᱥᱚᱢ ᱨᱮ ᱡᱚᱛᱚ ᱦᱚᱲ ᱠᱚ ᱛᱟᱦᱮᱱᱟ, ᱱᱚᱝᱠᱟ ᱫᱚ ᱱᱤᱛᱚᱜ ᱫᱚᱠᱚ ᱢᱮᱱ ᱦᱚᱪᱚᱭᱮᱫᱟ ᱟᱹᱫᱤᱵᱟᱹᱥᱤ ᱱᱚᱣᱟ ᱣᱟᱨᱰ, ᱱᱚᱣᱟ ᱫᱚ ᱟᱨ ᱵᱟᱝ ᱠᱚ ᱟᱸᱡᱚᱢᱟ, ᱵᱟᱠᱚ ᱢᱟᱱᱟᱣᱟ, ᱵᱟᱠᱚ ᱦᱩᱭ ᱦᱚᱪᱚᱣᱟᱜᱼᱟ᱾ ᱮᱱᱠᱷᱟᱱ ᱟᱹᱫᱤᱵᱟᱹᱥᱤ ᱣᱟᱨᱰ ᱡᱟᱦᱟᱸ ᱢᱮᱱᱟᱜ ᱠᱟᱫᱟ, ᱚᱱᱟ ᱵᱟᱝ ᱟᱸᱡᱚᱢ ᱥᱟᱱᱟᱭᱮᱫ ᱠᱚᱣᱟ᱾ ᱵᱟᱝᱞᱟᱫᱮᱥ ᱨᱮ ᱛᱤᱱᱟᱹᱜ ᱦᱚᱲ ᱚᱸᱰᱮ ᱢᱮᱱᱟᱜ ᱟᱠᱟᱫ ᱠᱚᱣᱟ, ᱡᱟᱹᱥᱛᱤ ᱠᱟᱭᱛᱮ ᱢᱤᱫ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱚᱱᱟ ᱟᱹᱫᱤᱵᱟᱹᱥᱤ ᱣᱟᱨᱰ ᱟᱸᱡᱚᱢ ᱵᱟᱝ ᱥᱟᱱᱟᱭᱮᱫ ᱟᱠᱟᱫ ᱠᱚᱣᱟ, ᱡᱟᱦᱟᱸ ᱠᱷᱟᱹᱛᱤᱨ ᱛᱮ ᱱᱚᱣᱟ ᱦᱟᱢᱞᱟ ᱠᱚ ᱪᱟᱞᱟᱣ ᱠᱟᱫᱟ, ᱱᱤᱱ ᱢᱟᱨᱟᱝ ᱦᱟᱢᱞᱟ ᱠᱚ ᱪᱟᱞᱟᱣ ᱠᱟᱫᱟ, ᱱᱤᱱᱟᱹᱜ ᱜᱚᱴᱟᱝ ᱦᱚᱲ ᱠᱚ ᱜᱷᱟᱹᱞ ᱟᱠᱟᱫ ᱠᱚᱣᱟ᱾ ᱮᱱᱠᱷᱟᱱ ᱱᱚᱣᱟ ᱤᱫᱤ ᱠᱟᱛᱮ ᱟᱹᱫᱤᱵᱟᱹᱥᱤ ᱥᱚᱢᱟᱡᱽ ᱨᱮᱱ ᱦᱚᱲ ᱱᱤᱛᱚᱜ ᱚᱠᱟ ᱞᱮᱠᱟᱱ ᱯᱟᱹᱣᱲᱤ ᱠᱚᱯᱮ ᱞᱟᱦᱟᱭᱟ ᱥᱮ ᱚᱠᱟ ᱞᱮᱠᱟᱱ ᱮᱠᱥᱮᱱ ᱠᱚᱯᱮ ᱦᱟᱛᱟᱣᱟ? ᱛᱚᱵᱮ ᱱᱚᱣᱟ ᱥᱟᱶᱛᱮ ᱚᱠᱟᱴᱟᱜ ᱞᱟᱹᱭ ᱞᱟᱦᱟᱜᱼᱟ, ᱱᱤᱭᱟᱹ ᱱᱤᱛ ᱫᱷᱟᱹᱵᱤᱡ ᱛᱮ ᱱᱤᱛᱚᱜ ᱚᱠᱟᱴᱟᱜ ᱚᱱᱛᱚᱵᱚᱨᱛᱤᱠᱟᱞᱤᱱ ᱯᱨᱚᱫᱷᱟᱱ ᱩᱯᱚᱫᱮᱥᱴᱟ ᱢᱮᱱᱟᱭ, ᱩᱱᱤ ᱦᱚᱸ ᱟᱹᱫᱤᱵᱟᱹᱥᱤ ᱣᱟᱨᱰ ᱫᱚᱭ ᱵᱮᱵᱚᱦᱟᱨ ᱟᱠᱟᱫᱟ᱾ ᱱᱚᱣᱟ ᱞᱟᱦᱟᱨᱮ ᱵᱟᱝᱞᱟ ᱫᱤᱥᱚᱢ ᱨᱮ ᱚᱠᱟᱴᱟᱜ ᱵᱤᱮᱱᱯᱤ ᱠᱚ ᱛᱟᱦᱮᱸ ᱠᱟᱱ, ᱱᱚᱛᱮ ᱡᱟᱛᱤᱭᱚ ᱯᱟᱨᱴᱤ, ᱱᱮᱥᱱᱟᱞ ᱯᱟᱨᱴᱤ, ᱡᱟᱛᱤᱭᱚ ᱯᱟᱨᱴᱤ, ᱟᱣᱟᱢᱤ ᱞᱤᱜᱽ, ᱡᱚᱛᱚ ᱯᱟᱨᱴᱤ ᱨᱮᱱ ᱜᱮ ᱢᱟᱨᱟᱝ ᱪᱮᱭᱟᱨᱢᱮᱱ ᱠᱚ, ᱥᱮᱠᱨᱮᱴᱟᱨᱤ ᱠᱚ, ᱡᱚᱛᱚ ᱜᱮᱠᱚ ᱢᱮᱱ ᱟᱠᱟᱫᱼᱟ ᱡᱮ ᱵᱟᱝᱞᱟ ᱫᱤᱥᱚᱢ ᱨᱮᱫᱚ ᱟᱹᱫᱤᱵᱟᱹᱥᱤ ᱫᱚ ᱢᱮᱱᱟᱜ ᱠᱚᱣᱟ, ᱩᱱᱠᱩᱣᱟᱜ ᱱᱚᱝᱠᱟᱱᱟᱜ ᱨᱮᱠᱚᱨᱰ ᱢᱮᱱᱟᱜᱼᱟ᱾ ᱟᱨ ᱱᱤᱛᱚᱜ ᱤᱡ ᱦᱚᱸ ᱚᱠᱚᱭᱴᱟᱜ ᱪᱟᱞᱟᱣᱤᱡ ᱢᱮᱱᱟᱭ, ᱯᱨᱚᱫᱷᱟᱱ ᱩᱯᱚᱫᱮᱥᱴᱟ ᱰᱚᱠᱴᱚᱨ ᱢᱚᱦᱚᱢᱢᱚᱫ ᱤᱭᱩᱱᱩᱥ, ᱱᱩᱭᱟᱜ ᱵᱚᱠᱛᱚᱵᱵᱚ ᱨᱮᱦᱚᱸ, ᱱᱩᱭᱟᱜ ᱠᱟᱛᱷᱟ ᱨᱮᱦᱚᱸ ᱟᱭᱢᱟ ᱫᱷᱚᱢ ᱫᱚ ᱱᱚᱝᱠᱟᱱᱟᱜ ᱨᱚᱲ ᱨᱟᱠᱟᱵ ᱦᱮᱡ ᱟᱠᱟᱱᱟ ᱡᱮ ᱟᱹᱫᱤᱵᱟᱹᱥᱤ ᱣᱟᱨᱰ ᱫᱚ᱾ ᱢᱮᱱᱠᱷᱟᱱ ᱠᱷᱟᱹᱴᱤ ᱜᱮ ᱱᱤᱛᱚᱜ ᱫᱚ ᱟᱞᱮ ᱦᱚᱸ ᱵᱟᱞᱮ ᱵᱩᱡᱷᱟᱹᱣ ᱫᱟᱲᱮᱭᱟᱜ ᱠᱟᱱᱟ ᱪᱤᱠᱟᱛᱮ ᱱᱚᱝᱠᱟᱱᱟᱜ ᱠᱟᱛᱷᱟ ᱥᱮ ᱱᱚᱝᱠᱟᱱᱟᱜ ᱢᱩᱥᱠᱤᱞ ᱟᱱᱟᱜ ᱫᱚ ᱦᱤᱡᱩᱜ ᱠᱟᱱᱟ᱾ ᱛᱚᱵᱮ ᱚᱠᱟᱴᱟᱜ ᱞᱮ ᱦᱩᱫᱤᱥ ᱫᱟ ᱱᱤᱛᱚᱜ ᱫᱚ, ᱱᱚᱣᱟ ᱱᱤᱛ ᱨᱮᱜᱮ ᱵᱟᱰᱟᱭ ᱟᱠᱟᱱᱟ ᱡᱮ 17 ᱛᱟᱹᱨᱤᱠᱷ, 17 ᱛᱟᱹᱨᱤᱠᱷ ᱫᱚ ᱰᱷᱟᱠᱟ ᱯᱨᱮᱥ ᱠᱞᱟᱵᱽ ᱨᱮ ᱢᱤᱫᱴᱮᱡ ᱯᱨᱚᱛᱤᱵᱟᱫ ᱥᱚᱵᱷᱟ ᱦᱩᱭᱩᱜᱼᱟ᱾ ᱱᱚᱣᱟ ᱫᱚ ᱩᱛᱛᱚᱨ ᱵᱚᱝᱜᱚ ᱟᱹᱫᱤᱵᱟᱹᱥᱤ ᱯᱷᱳᱨᱟᱢ, ᱱᱩᱠᱩ ᱦᱚᱸᱠᱚ ᱟᱭᱳᱡᱚᱱ ᱠᱟᱫᱟ, ᱱᱩᱠᱩ ᱦᱚᱸᱠᱚ ᱡᱩᱠᱛᱚᱜᱼᱟ᱾ ᱱᱤᱭᱟᱹ ᱥᱟᱶ ᱛᱮᱜᱮ ᱵᱟᱝᱞᱟ ᱫᱤᱥᱚᱢ ᱨᱮ ᱟᱭᱢᱟ ᱥᱚᱝᱜᱚᱴᱷᱚᱱ ᱠᱚᱫᱚ ᱱᱚᱣᱟ ᱨᱮᱭᱟᱜ ᱯᱨᱚᱛᱤᱵᱟᱫ ᱤᱭᱟᱹ ᱠᱚ ᱮᱢ ᱟᱠᱟᱫᱟ, ᱵᱤᱵᱨᱤᱛᱤ ᱠᱚ ᱮᱢ ᱟᱠᱟᱫᱼᱟ ᱡᱮ ᱟᱹᱫᱤᱵᱟᱹᱥᱤ ᱠᱟᱱᱟ ᱠᱚ, ᱵᱨᱤᱴᱤᱥ ᱥᱚᱨᱠᱟᱨ ᱦᱚᱸ ᱟᱹᱫᱤᱵᱟᱹᱥᱤ ᱵᱟᱭ ᱚᱢᱤᱴ ᱫᱟᱲᱮ ᱟᱠᱟᱫ ᱵᱚᱱᱟ, ᱯᱟᱠᱤᱥᱛᱟᱱ ᱥᱚᱨᱠᱟᱨ ᱦᱚᱸ ᱵᱟᱭ ᱵᱚᱫᱚᱞ ᱫᱟᱲᱮ ᱟᱠᱟᱫ ᱠᱚᱣᱟ ᱱᱚᱣᱟ ᱧᱩᱛᱩᱢ ᱫᱚ᱾ ᱟᱨ ᱵᱟᱝᱞᱟ ᱫᱤᱥᱚᱢ ᱨᱮ ᱥᱟᱹᱫᱷᱤᱱ ᱠᱟᱛᱮ ᱦᱚᱸ 2015 ᱥᱟᱞ ᱦᱟᱹᱵᱤᱡ, ᱥᱚᱨᱤ, 2011 ᱦᱟᱹᱵᱤᱡ ᱟᱣᱟᱢᱤ ᱞᱤᱜᱽ ᱥᱚᱨᱠᱟᱨᱮ ᱛᱟᱦᱮᱸ ᱠᱟᱱ, ᱩᱱᱤ ᱦᱚᱸ ᱱᱚᱣᱟ ᱟᱹᱫᱤᱵᱟᱹᱥᱤ ᱣᱟᱨᱰ ᱫᱚᱭ ᱵᱮᱵᱚᱦᱟᱨ ᱟᱹᱜᱩ ᱟᱠᱟᱫᱟ᱾ ᱢᱮᱱᱠᱷᱟᱱ 2011 ᱨᱮᱭᱟᱜ 5 ᱡᱩᱱ ᱢᱤᱫ ᱠᱚᱱᱥᱴᱤᱴᱤᱭᱩᱥᱚᱱ ᱵᱟᱝᱞᱟ ᱫᱤᱥᱚᱢ ᱨᱮᱭᱟᱜ ᱯᱚᱨᱤᱵᱚᱨᱛᱚᱱ ᱦᱩᱭ ᱠᱟᱱᱟ ᱟᱨ ᱚᱸᱰᱮ ᱫᱚ ᱚᱞ ᱢᱮᱱᱟᱜᱼᱟ ᱡᱮ ᱥᱟᱱᱛᱟᱞ, ᱜᱟᱨᱚ, ᱪᱟᱠᱢᱟ, ᱩᱨᱟᱣ ᱱᱩᱠᱩ ᱠᱚᱫᱚ ᱠᱚ ᱠᱷᱩᱫᱨᱚ ᱱᱨᱤᱜᱳᱥᱴᱤ ᱠᱟᱱᱟ, ᱩᱯᱚᱡᱟᱹᱛᱤ ᱠᱟᱱᱟ ᱮᱵᱚᱝ ᱱᱩᱠᱩ ᱫᱚ ᱵᱤᱵᱷᱤᱱᱱᱚ ᱠᱷᱩᱫᱨᱚ ᱡᱟᱹᱛᱤ ᱥᱚᱛᱛᱟ ᱠᱟᱱᱟ ᱠᱚ᱾ ᱢᱮᱱᱠᱷᱟᱱ ᱦᱟᱦᱟᱲᱟ ᱠᱟᱛᱷᱟ ᱫᱚ ᱱᱚᱣᱟ ᱠᱟᱱ ᱜᱮᱭᱟ ᱡᱮ ᱱᱚᱣᱟ ᱣᱟᱨᱰ ᱠᱚ ᱨᱮᱭᱟᱜ ᱚᱠᱟ ᱨᱮᱦᱚᱸ ᱥᱚᱝᱜᱟ ᱥᱮ ᱱᱚᱣᱟ ᱨᱮᱭᱟᱜ ᱢᱤᱫᱴᱮᱡ ᱡᱮ ᱚᱠᱚᱭ ᱠᱚᱫᱚ ᱩᱯᱚᱡᱟᱹᱛᱤ ᱠᱚ ᱯᱟᱲᱟᱜᱼᱟ, ᱚᱠᱚᱭ ᱠᱚᱫᱚ ᱠᱷᱩᱫᱨᱚ ᱱᱨᱤᱜᱳᱥᱴᱤ ᱠᱚ ᱯᱟᱲᱟᱜᱼᱟ, ᱚᱠᱚᱭ ᱠᱚᱫᱚ ᱠᱷᱩᱫᱨᱚ ᱡᱟᱹᱛᱤ ᱥᱚᱛᱛᱟ ᱠᱚ ᱯᱟᱲᱟᱜᱼᱟ, ᱱᱚᱣᱟ ᱫᱚ ᱱᱤᱛ ᱫᱷᱟᱹᱵᱤᱡ ᱟᱭᱢᱟ ᱞᱮ ᱠᱩᱨᱩᱢᱩᱴᱩ ᱟᱠᱟᱫᱟ ᱥᱮᱸᱫᱽᱨᱟ ᱞᱟᱹᱜᱤᱫ, ᱱᱚᱣᱟ ᱥᱚᱝᱜᱟ ᱫᱚ ᱱᱤᱛ ᱫᱷᱟᱹᱵᱤᱡ ᱵᱟᱞᱮ ᱧᱟᱢ ᱟᱠᱟᱫᱟ᱾ ᱟᱨ ᱚᱱᱟᱛᱮ ᱱᱤᱛ ᱦᱚᱸ ᱟᱞᱮ ᱫᱚ ᱵᱟᱞᱮ ᱵᱩᱡᱷᱟᱹᱣ ᱫᱟᱲᱮᱭᱟᱜ ᱠᱟᱱᱟ ᱡᱮ ᱥᱟᱹᱨᱤᱜᱮ ᱚᱠᱟ ᱥᱮᱫ ᱱᱚᱣᱟ ᱟᱱᱫᱳᱞᱚᱱ ᱥᱮ ᱱᱚᱣᱟ ᱠᱟᱛᱷᱟ ᱫᱚ ᱚᱠᱟ ᱥᱮᱫ ᱪᱟᱞᱟᱜ ᱠᱟᱱᱟ ᱢᱮᱱᱛᱮ᱾ ᱦᱮᱸ᱾ ᱮᱱᱠᱷᱟᱱ ᱱᱚᱣᱟ ᱟᱹᱫᱤᱵᱟᱹᱥᱤ ᱣᱟᱨᱰ ᱤᱫᱤ ᱠᱟᱛᱮ ᱢᱤᱫᱴᱟᱝ ᱮᱴᱠᱮᱴᱚᱬᱮ ᱥᱤᱨᱡᱟᱹᱣ ᱟᱠᱟᱱᱟ ᱵᱟᱝᱞᱟᱫᱮᱥ ᱫᱤᱥᱚᱢ ᱨᱮ᱾ ᱮᱱᱠᱷᱟᱱ ᱯᱨᱚᱥᱟᱥᱚᱱ ᱯᱟᱦᱴᱟ ᱠᱷᱚᱱ ᱱᱚᱜᱼᱚᱭ ᱡᱮ ᱢᱤᱫᱴᱟᱝ ᱦᱟᱢᱞᱟ ᱪᱟᱞᱟᱣ ᱮᱱᱟ, ᱢᱤᱫᱴᱟᱝ ᱠᱩᱠᱞᱤᱧ ᱫᱚᱦᱚᱭᱟ ᱜᱚᱢᱠᱮ ᱟᱢ ᱴᱷᱮᱱ, ᱱᱚᱜᱼᱚᱭ ᱱᱤᱱ ᱢᱟᱨᱟᱝ ᱢᱤᱫᱴᱟᱝ ᱦᱟᱢᱞᱟ ᱪᱟᱞᱟᱣ ᱮᱱᱟ, ᱟᱹᱫᱤᱵᱟᱹᱥᱤ ᱠᱚ ᱪᱮᱛᱟᱱ ᱨᱮ ᱱᱤᱱ ᱢᱟᱨᱟᱝ ᱦᱟᱢᱞᱟ ᱪᱟᱞᱟᱣ ᱮᱱᱟ, ᱱᱤᱱᱟᱹᱜ ᱦᱚᱲ ᱠᱚ ᱜᱷᱟᱹᱞ ᱮᱱᱟ ᱠᱚ, ᱢᱤᱫ ᱵᱟᱨ ᱦᱚᱲ ᱟᱹᱰᱤ ᱠᱨᱤᱴᱤᱠᱟᱞ ᱠᱚᱱᱰᱤᱥᱚᱱ ᱨᱮ ᱢᱮᱱᱟᱜ ᱟᱠᱟᱫ ᱠᱚᱣᱟ, ᱱᱚᱣᱟ ᱠᱚ ᱤᱫᱤ ᱠᱟᱛᱮ ᱯᱨᱚᱥᱟᱥᱚᱱ ᱯᱟᱦᱴᱟ ᱠᱷᱚᱱ ᱪᱮᱫ ᱮᱠᱥᱮᱱ ᱠᱚ ᱦᱟᱛᱟᱣ ᱮᱫᱟ ᱥᱮ ᱚᱠᱟ ᱞᱮᱠᱟ ᱯᱨᱚᱛᱤᱠᱨᱤᱭᱟ ᱧᱟᱢ ᱟᱠᱟᱱᱟ? ᱛᱚᱵᱮ ᱱᱤᱛ ᱦᱟᱹᱵᱤᱡ ᱛᱮ ᱚᱠᱟᱴᱟᱜ ᱟᱸᱡᱚᱢ ᱟᱠᱟᱱᱟ, ᱵᱟᱝᱞᱟ ᱫᱤᱥᱚᱢ ᱨᱮᱭᱟᱜ ᱚᱠᱟ ᱠᱚ ᱚᱱᱞᱟᱭᱤᱱ ᱢᱤᱰᱤᱭᱟ ᱠᱚ ᱢᱮᱱᱟᱜᱼᱟ, ᱚᱠᱚᱭ ᱠᱚᱠᱚ ᱟᱱᱫᱳᱞᱚᱱ ᱨᱮ ᱢᱤᱫ ᱵᱟᱨ ᱠᱚ ᱡᱚᱲᱤᱛᱚ ᱢᱮᱱᱟᱜ ᱠᱚ, ᱱᱩᱠᱩ ᱴᱷᱮᱱ ᱠᱷᱚᱱ ᱚᱠᱟᱴᱟᱜ ᱠᱟᱛᱷᱟ ᱤᱧ ᱠᱷᱚᱵᱚᱨᱤᱧ ᱧᱟᱢ ᱟᱠᱟᱫᱼᱟ, ᱚᱱᱟ ᱫᱚ ᱱᱚᱝᱠᱟ ᱠᱟᱱᱟ ᱡᱮ ᱟᱥᱚᱞᱮ ᱯᱨᱚᱥᱟᱥᱚᱱ ᱨᱮᱱ, ᱯᱩᱞᱤᱥ ᱯᱨᱚᱥᱟᱥᱚᱱ ᱨᱮ ᱚᱠᱚᱭ ᱠᱚ ᱛᱟᱦᱮᱸ ᱠᱟᱱ, ᱚᱸᱰᱮ ᱚᱠᱚᱭ ᱠᱚ ᱩᱯᱚᱥᱛᱷᱤᱛ ᱠᱚ ᱛᱟᱦᱮᱸ ᱠᱟᱱ, ᱱᱩᱠᱩ ᱠᱚᱫᱚ ᱴᱷᱤᱠ ᱪᱮᱫ ᱞᱮᱠᱟ ᱡᱮ ᱱᱤᱨᱚᱯᱮᱠᱠᱷᱚ ᱟᱪᱚᱨᱚᱱ ᱫᱚ ᱵᱟᱠᱚ ᱟᱪᱚᱨᱚᱱ ᱟᱠᱟᱫᱟ᱾ ᱱᱩᱠᱩ ᱠᱚᱫᱚ ᱱᱚᱝᱠᱟ ᱵᱩᱡᱷᱟᱹᱣ ᱟᱠᱟᱱᱟ ᱡᱮ ᱱᱩᱠᱩ ᱟᱹᱫᱤᱵᱟᱹᱥᱤ ᱦᱚᱲ ᱠᱚ ᱦᱮᱡ ᱟᱠᱟᱱᱟ, ᱱᱩᱠᱩ ᱠᱚᱫᱚ ᱯᱟᱥᱮᱡ ᱱᱚᱰᱮ ᱠᱷᱚᱱ ᱫᱚ ᱫᱮᱱ ᱵᱚᱱ ᱞᱟᱜᱟ ᱚᱪᱚᱜ ᱠᱚᱣᱟ᱾ ᱢᱟᱱᱮ ᱩᱱᱠᱩᱣᱟᱜ ᱯᱚᱠᱠᱷᱚᱯᱟᱛᱤᱛᱛᱚ ᱥᱮ ᱩᱱᱠᱩ ᱠᱚᱣᱟᱜ, ᱢᱟᱱᱮ ᱱᱩᱠᱩ ᱡᱮᱠᱚ ᱵᱟᱧᱪᱟᱣ ᱠᱚᱣᱟ, ᱵᱟᱨ ᱫᱚᱞ ᱱᱩᱠᱩ ᱠᱚ ᱞᱟᱹᱲᱦᱟᱹᱭ ᱠᱟᱱ, ᱠᱚ ᱧᱟᱯᱟᱢ ᱠᱟᱱ, ᱱᱩᱠᱩ ᱠᱚ ᱡᱮ ᱛᱷᱚᱲᱟ ᱠᱚ ᱟᱯᱟᱱ ᱟᱹᱯᱤᱱ ᱠᱚᱣᱟ, ᱱᱚᱝᱠᱟᱱᱟᱜ ᱠᱩᱨᱩᱢᱩᱴᱩ ᱫᱚ ᱩᱱᱠᱩ ᱵᱷᱤᱛᱨᱤ ᱨᱮ ᱵᱟᱝ ᱧᱮᱞ ᱟᱠᱟᱱᱟ᱾ ᱟᱨ ᱚᱱᱟᱛᱮ ᱟᱭᱢᱟ ᱦᱚᱲᱟᱜ ᱜᱮ ᱟᱹᱰᱤ ᱟᱸᱴ ᱥᱚᱝᱠᱷᱩᱵᱫᱷᱚ ᱫᱚ ᱡᱮ ᱯᱨᱚᱥᱟᱥᱚᱱ ᱫᱚ ᱱᱤᱨᱚᱯᱮᱠᱠᱷᱚ ᱠᱚ ᱛᱟᱦᱮᱱᱟ, ᱟᱨ ᱱᱩᱠᱩ ᱠᱚᱫᱚ ᱱᱚᱝᱠᱟᱱᱟᱜ ᱞᱟᱹᱲᱦᱟᱹᱭ ᱛᱟᱯᱟᱢ ᱨᱮ ᱩᱱᱠᱩ ᱫᱚᱠᱚ ᱵᱷᱮᱜᱟᱨ ᱠᱚᱣᱟ᱾ ᱢᱮᱱᱠᱷᱟᱱ ᱱᱩᱠᱩᱣᱟᱜ ᱚᱠᱟᱴᱟᱜ ᱮᱴᱤᱪᱤᱭᱩᱰ ᱧᱮᱞᱮᱱ, ᱱᱚᱣᱟ ᱨᱮᱫᱚ ᱵᱩᱡᱷᱟᱹᱜ ᱠᱟᱱᱟ ᱡᱮ ᱱᱩᱠᱩ ᱟᱹᱫᱤᱵᱟᱹᱥᱤ ᱠᱚ ᱯᱟᱥᱮᱡ ᱠᱚ ᱫᱟᱞ ᱦᱚᱪᱚ ᱞᱮᱱᱠᱷᱟᱱ, ᱫᱟᱞ ᱠᱟᱛᱮ ᱛᱷᱚᱲᱟ ᱠᱚ ᱜᱷᱟᱹᱞ ᱦᱚᱪᱚ ᱞᱮᱱᱠᱷᱟᱱ, ᱥᱮ ᱱᱚᱝᱠᱟᱱᱟᱜ ᱢᱩᱥᱠᱤᱞ ᱨᱮᱠᱚ ᱯᱟᱲᱟᱣ ᱞᱮᱱ ᱨᱮᱦᱚᱸ, ᱩᱱᱠᱩᱣᱟᱜ ᱫᱚ ᱚᱱᱠᱟᱱᱟᱜ ᱢᱚᱱ ᱨᱮᱭᱟᱜ ᱠᱳᱱᱳ ᱵᱷᱟᱵᱽᱱᱟ ᱫᱚ ᱵᱟᱹᱱᱩᱜᱼᱟ, ᱥᱮ ᱫᱟᱭ ᱫᱟᱭᱤᱛᱛᱚ ᱫᱚ ᱵᱟᱹᱱᱩᱜ ᱛᱟᱠᱚᱣᱟ᱾ ᱮᱠᱟᱞ ᱛᱮᱜᱮ, ᱮᱠᱟᱞ ᱛᱮᱜᱮ, ᱮᱠᱟᱞ ᱛᱮᱜᱮ ᱜᱚᱢᱠᱮ᱾ ᱮᱱᱠᱷᱟᱱ ᱱᱚᱜᱼᱚᱭ ᱟᱹᱫᱤᱵᱟᱹᱥᱤ ᱠᱚ ᱪᱮᱛᱟᱱ ᱨᱮ ᱦᱟᱢᱞᱟ ᱪᱮᱛᱟᱱ ᱦᱟᱢᱞᱟ ᱚᱠᱟ ᱞᱮᱠᱟᱛᱮ ᱯᱮ ᱴᱮᱠᱟᱣ ᱫᱟᱨᱟᱢ ᱮᱫᱟ ᱮᱱᱠᱷᱟᱱ? ᱟᱨ ᱯᱨᱚᱥᱟᱥᱚᱱᱟᱜ ᱜᱚᱲᱚ ᱚᱠᱟ ᱞᱮᱠᱟ ᱯᱮ ᱧᱟᱢ ᱮᱫᱟ ᱱᱤᱛ ᱫᱷᱟᱹᱵᱤᱡ ᱛᱮ? ᱯᱨᱚᱥᱟᱥᱚᱱ ᱫᱚ ᱱᱤᱛᱚᱜ ᱫᱚ ᱛᱷᱚᱲᱟ ᱱᱤᱨᱚᱯᱮᱠᱠᱷᱚ ᱫᱚ ᱵᱟᱝ ᱢᱮᱱᱚᱜᱚᱜ ᱠᱟᱱᱟ ᱡᱮ ᱯᱨᱚᱥᱟᱥᱚᱱ ᱫᱚ ᱱᱤᱨᱚᱯᱮᱠᱠᱷᱚ, ᱢᱮᱱᱠᱷᱟᱱ ᱱᱤᱛᱚᱜ ᱫᱚ ᱚᱠᱟᱴᱟᱜ ᱠᱟᱱᱟ ᱡᱮ ᱠᱤᱪᱷᱩ ᱟᱭᱢᱟ ᱜᱮ ᱥᱤᱵᱤᱞ ᱥᱳᱥᱟᱭᱴᱤ ᱨᱮᱱ ᱚᱠᱚᱭ ᱠᱚ ᱞᱟᱹᱴᱩ ᱦᱩᱫᱟᱹ ᱠᱚᱨᱮ ᱢᱮᱱᱟᱜ ᱠᱚ, ᱱᱩᱠᱩ ᱠᱚᱣᱟᱜ ᱠᱤᱪᱷᱩ ᱵᱤᱵᱨᱤᱛᱤ ᱧᱟᱢᱚᱜ ᱠᱟᱱᱟ, ᱩᱱᱠᱩ ᱠᱚᱣᱟᱜ ᱠᱤᱪᱷᱩ ᱠᱟᱛᱷᱟ ᱟᱸᱡᱚᱢᱚᱜ ᱠᱟᱱᱟ ᱡᱮ ᱱᱚᱣᱟ ᱫᱚ ᱴᱷᱤᱠ ᱫᱚ ᱵᱟᱝ ᱦᱩᱭ ᱟᱠᱟᱱᱟ᱾ ᱟᱹᱫᱤᱵᱟᱹᱥᱤ ᱠᱚᱫᱚ ᱞᱟᱹᱲᱦᱟᱹᱭ ᱡᱟᱹᱛᱤ ᱫᱚ ᱚᱱᱠᱟ ᱫᱚᱠᱚ ᱵᱟᱝ ᱠᱟᱱᱟ ᱡᱮᱠᱚ ᱞᱟᱹᱲᱦᱟᱹᱭᱟ, ᱢᱮᱱᱠᱷᱟᱱ ᱱᱩᱠᱩ ᱱᱤᱨᱤᱦᱚ ᱥᱮ ᱢᱚᱡᱽ, ᱱᱩᱠᱩᱣᱟᱜ ᱦᱚᱸ ᱢᱤᱫᱴᱮᱱ ᱫᱤᱥᱚᱢ ᱨᱮᱱ ᱱᱟᱜᱚᱨᱤᱠ ᱠᱟᱱᱟ ᱠᱚ᱾ ᱱᱟᱜᱚᱨᱤᱠ ᱦᱤᱥᱟᱹᱵᱮ ᱡᱮᱢᱚᱱ ᱵᱚᱱ ᱟᱸᱡᱚᱢ ᱠᱮᱫᱟ ᱡᱮ ᱥᱴᱩᱰᱮᱱᱴ ᱯᱷᱚᱨ ᱥᱚᱵᱷᱟᱨᱮᱱᱴᱤ, ᱩᱱᱠᱩ ᱠᱚ ᱱᱩᱠᱩᱣᱟᱜ ᱟᱠᱚᱣᱟᱜ ᱚᱱᱟ ᱥᱢᱟᱨᱚᱠ ᱞᱤᱯᱤ ᱠᱚ ᱡᱚᱢᱟ ᱦᱚᱴᱚ ᱟᱠᱟᱫᱟ᱾ ᱚᱱᱠᱟᱜᱮ ᱱᱩᱠᱩᱣᱟᱜ ᱦᱚᱸ ᱟᱹᱭᱫᱟᱹᱨᱤ ᱫᱚ ᱢᱮᱱᱟᱜ ᱛᱟᱠᱚᱣᱟ ᱟᱹᱫᱤᱵᱟᱹᱥᱤ ᱠᱚᱣᱟᱜ, ᱡᱮ ᱡᱮᱢᱚᱱ ᱚᱱᱟ ᱫᱚᱠᱚ ᱡᱚᱢᱟᱭ᱾ ᱥᱚᱨᱠᱟᱨᱮ ᱪᱮᱫ ᱮ ᱪᱤᱠᱟᱹᱭᱟ ᱵᱟᱭ ᱪᱤᱠᱟᱹᱭᱟ, ᱯᱨᱚᱥᱟᱥᱚᱱ ᱪᱮᱫ, ᱢᱟᱱᱮ ᱚᱠᱚᱭ ᱠᱚᱠᱚ ᱪᱟᱞᱟᱣ ᱨᱮ ᱢᱮᱱᱟᱜ ᱠᱚ NCTB ᱨᱮᱱ ᱥᱮ ᱥᱤᱠᱠᱷᱟ ᱢᱚᱱᱛᱨᱚᱱᱟᱞᱚᱭ ᱨᱮᱱ, ᱩᱱᱠᱩ ᱠᱚᱣᱟᱜ ᱵᱤᱥᱚᱭ ᱛᱟᱦᱮᱸ ᱠᱟᱱᱟ᱾ ᱢᱮᱱᱠᱷᱟᱱ ᱱᱚᱰᱮ ᱫᱚ ᱱᱩᱠᱩ ᱠᱚ ᱫᱟᱞ ᱧᱟᱯᱟᱢ ᱠᱮᱫ ᱠᱚ, ᱞᱟᱹᱲᱦᱟᱹᱭ ᱠᱮᱫ ᱠᱚ, ᱱᱚᱣᱟ ᱫᱚ ᱵᱟᱝ ᱴᱷᱤᱠ ᱫᱚ ᱠᱚ ᱢᱮᱱ ᱦᱚᱪᱚᱭᱮᱫᱟ ᱵᱟᱨ ᱵᱟᱨ ᱜᱮ᱾ ᱮᱠᱟᱞ ᱛᱮᱜᱮ ᱟᱭᱢᱟ ᱥᱟᱨᱦᱟᱣ ᱜᱚᱢᱠᱮ ᱤᱧ ᱥᱟᱞᱟᱜ ᱡᱚᱯᱲᱟᱣ ᱞᱟᱹᱜᱤᱫ ᱛᱮ᱾ ᱟᱨ ᱱᱚᱣᱟ ᱡᱟᱦᱟᱸ ᱵᱟᱝᱞᱟᱫᱮᱥ ᱨᱮᱱᱟᱜ ᱡᱟᱦᱟᱸ ᱤᱥᱩ ᱢᱮᱱᱟᱜ ᱠᱟᱫᱟ, ᱱᱚᱣᱟ ᱟᱨᱦᱚᱸ ᱟᱯᱰᱮᱴ ᱞᱮ ᱦᱟᱛᱟᱣᱟᱞᱮ ᱟᱨ ᱴᱨᱟᱭᱤᱵᱽ ᱴᱤᱵᱷᱤ ᱯᱟᱦᱴᱟ ᱠᱷᱚᱱ ᱟᱨᱚ ᱯᱟᱥᱱᱟᱣ ᱤᱫᱤᱭᱟᱞᱮ᱾ ᱟᱨ ᱛᱤᱱᱟᱹᱜ ᱠᱷᱚᱱ ᱱᱚᱣᱟ ᱟᱯᱰᱮᱴ ᱧᱟᱢᱚᱜᱼᱟ, ᱩᱱ ᱫᱷᱟᱹᱵᱤᱡ ᱟᱞᱮ ᱯᱟᱥᱱᱟᱣ ᱤᱫᱤᱭᱟᱞᱮ᱾ ᱜᱚᱴᱟ ᱵᱷᱟᱨᱚᱛ ᱫᱤᱥᱚᱢ ᱨᱮᱦᱚᱸ ᱞᱮ ᱵᱷᱮᱡᱟᱭᱟᱞᱮ, ᱡᱟᱛᱮ ᱱᱚᱛᱮ ᱠᱷᱚᱱ ᱦᱚᱸ ᱢᱤᱫᱴᱟᱝ ᱯᱨᱚᱛᱤᱵᱟᱫ ᱠᱚ ᱥᱚᱫᱚᱨ ᱢᱟ᱾ ᱟᱭᱢᱟ ᱥᱟᱨᱦᱟᱣ ᱜᱚᱢᱠᱮ, ᱤᱧ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱧᱮᱞᱚᱜ ᱠᱟᱱᱟ, ᱟᱨᱚ ᱫᱚᱦᱲᱟ ᱛᱮ ᱟᱹᱫᱤᱵᱟᱹᱥᱤ ᱠᱚ ᱪᱮᱛᱟᱱ ᱨᱮ ᱦᱟᱢᱞᱟ ᱠᱚ ᱪᱟᱞᱟᱣ ᱟᱠᱟᱫᱟ ᱚᱸᱰᱮ ᱨᱮᱱ ᱢᱤᱫ ᱜᱚᱱᱚᱴᱷᱚᱱ᱾ ᱦᱟᱢᱞᱟ ᱪᱮᱛᱟᱱ ᱦᱟᱢᱞᱟ ᱪᱟᱞᱟᱜ ᱠᱟᱱᱟ ᱵᱟᱝᱞᱟᱫᱮᱥ ᱨᱮ᱾ ᱟᱹᱫᱤᱵᱟᱹᱥᱤ ᱦᱚᱲ ᱵᱚᱛᱚᱨ ᱨᱮ ᱢᱮᱱᱟᱜ ᱟᱠᱟᱫ ᱠᱚᱣᱟ᱾ ᱜᱚᱱᱚᱴᱷᱚᱱ, ᱜᱚᱱᱚᱛᱚᱱᱛᱨᱚ ᱵᱚᱱ ᱞᱟᱹᱭᱟ ᱥᱮ ᱯᱨᱚᱡᱟᱛᱚᱱᱛᱨᱚ ᱵᱚᱱ ᱞᱟᱹᱭᱟ, ᱥᱟᱱᱟᱢᱟᱜ ᱜᱮ ᱢᱟᱞᱚᱴ ᱟᱠᱟᱱᱟ ᱚᱸᱰᱮ᱾ ᱯᱨᱚᱥᱟᱥᱚᱱ ᱯᱟᱦᱴᱟ ᱠᱷᱚᱱ ᱚᱱᱠᱟ ᱮᱠᱥᱮᱱ ᱜᱮ ᱵᱟᱝ ᱠᱚ ᱦᱟᱛᱟᱣ ᱮᱫᱟ, ᱯᱚᱨᱤᱥᱛᱷᱤᱛᱤ ᱵᱟᱝ ᱠᱚ ᱥᱟᱢᱟᱞ ᱫᱟᱲᱮᱭᱟᱜ ᱠᱟᱱᱟ᱾ ᱟᱨ ᱠᱤᱪᱷᱩ ᱢᱟᱦᱟ ᱢᱟᱲᱟᱝ ᱨᱮᱜᱮ ᱢᱤᱫ ᱟᱹᱫᱤᱵᱟᱹᱥᱤ ᱛᱤᱨᱞᱟᱹ ᱪᱮᱛᱟᱱ ᱨᱮᱦᱚᱸ ᱦᱟᱢᱞᱟ ᱨᱮᱱᱟᱜ ᱚᱵᱷᱤᱡᱳᱜᱽ ᱨᱟᱠᱟᱵ ᱞᱮᱱᱟ ᱟᱨ ᱚᱱᱟ ᱥᱟᱶᱛᱮ ᱚᱲᱟᱜ ᱨᱮᱦᱚᱸ ᱥᱮᱸᱜᱮᱞ ᱠᱚ ᱫᱷᱚᱨᱟᱣ ᱞᱮᱫᱟ᱾ ᱟᱹᱫᱤᱵᱟᱹᱥᱤ ᱠᱚ ᱜᱚᱡ ᱜᱚᱯᱚᱡ ᱨᱮᱱᱟᱜ ᱠᱷᱚᱵᱚᱨ ᱦᱚᱸ ᱵᱟᱲᱟᱭ ᱧᱟᱢ ᱟᱠᱟᱱᱟ ᱞᱟᱦᱟᱨᱮ᱾ ᱟᱨ ᱚᱸᱰᱮ ᱨᱮᱱ ᱟᱹᱫᱤᱵᱟᱹᱥᱤ ᱠᱚ ᱪᱮᱛᱟᱱ ᱨᱮ ᱟᱨ ᱛᱤᱱᱟᱹᱜ ᱫᱤᱱ ᱱᱟᱦᱟᱪᱟᱨ, ᱦᱟᱨᱠᱮᱛ ᱥᱟᱥᱮᱛ ᱪᱟᱞᱟᱜᱼᱟ? ᱵᱟᱝᱞᱟᱫᱮᱥ ᱨᱮ ᱵᱤᱪᱟᱹᱨ ᱠᱚ ᱠᱷᱚᱡᱽ ᱠᱟᱱᱟ ᱟᱹᱫᱤᱵᱟᱹᱥᱤ ᱥᱚᱢᱟᱡᱽ ᱨᱮᱱ ᱦᱚᱲ ᱠᱚ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱷᱟᱞᱤ ᱤᱭᱩᱴᱤᱭᱩᱵ ᱪᱮᱱᱮᱞ᱾ ᱡᱚᱦᱟᱨ᱾